ᱡᱚᱦᱟᱨ ᱜᱮ, ᱤᱧ ᱵᱟᱵᱩᱨᱟᱢ ᱦᱮᱢᱵᱨᱚᱢ ᱟᱨ ᱟᱯᱮ ᱯᱮ ᱧᱮᱞ ᱮᱫᱟ ᱭᱩᱴᱤᱭᱩᱵ ᱪᱮᱱᱮᱞ ᱥᱟᱱᱛᱷᱟᱞᱤ ᱤᱱᱯᱷᱚᱨᱢᱮᱥᱚᱱ᱾ ᱟᱨ ᱱᱚᱣᱟ ᱪᱮᱱᱮᱞ ᱨᱮ ᱢᱤᱫ ᱵᱟᱨᱭᱟ ᱟᱵᱚᱣᱟᱜ ᱟᱹᱨᱤᱪᱟᱹᱞᱤ ᱵᱟᱵᱚᱛ ᱨᱮ ᱥᱮ ᱟᱵᱚᱣᱟᱜ ᱟᱛᱳ ᱚᱲᱟᱜ ᱨᱮ ᱡᱟᱦᱟᱱᱟᱜ ᱜᱷᱚᱴᱚᱱᱟ ᱜᱷᱟᱴᱟᱜ ᱠᱟᱱ, ᱚᱱᱟ ᱠᱚ ᱪᱷᱟᱯᱟ ᱥᱚᱫᱚᱨᱚᱜ ᱠᱟᱱᱟ ᱥᱮ ᱞᱟᱹᱭ ᱥᱚᱫᱚᱨᱚᱜ ᱠᱟᱱᱟ᱾ ᱛᱚ ᱱᱚᱣᱟ ᱥᱤᱞᱥᱤᱞᱟ ᱨᱮᱜᱮ ᱛᱮᱦᱮᱧ ᱦᱮᱡ ᱟᱠᱟᱱᱟ ᱢᱤᱫᱴᱟᱝ ᱟᱰᱮ ᱴᱚᱞᱟ ᱨᱮᱭᱟᱜ ᱢᱤᱫᱴᱟᱝ ᱟᱛᱳ ᱠᱟᱱᱟ᱾ ᱟᱨ ᱪᱮᱫ ᱞᱮᱠᱟ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱢᱤᱫᱴᱟᱝ ᱵᱩᱨᱩ ᱜᱟᱡᱟᱲ ᱞᱮᱠᱟ ᱧᱮᱞᱚᱜ ᱠᱟᱱᱟ, ᱚᱱᱟ ᱫᱚ ᱵᱟᱝ ᱠᱟᱱᱟ, ᱢᱤᱫᱴᱟᱝ ᱡᱟᱦᱮᱨ ᱛᱷᱟᱱ ᱠᱟᱱᱟ᱾ ᱟᱨ ᱱᱚᱰᱮ ᱫᱚ ᱵᱟᱦᱟ ᱯᱚᱨᱚᱵᱽ ᱦᱩᱭᱩᱜ ᱠᱟᱱᱟ, ᱛᱮᱦᱮᱧ ᱠᱷᱚᱱ ᱯᱟᱥᱮᱡ ᱮᱦᱚᱵᱚᱜ ᱠᱟᱱᱟ᱾ ᱟᱨ ᱧᱮᱞ ᱧᱟᱢᱚᱜ ᱠᱟᱱᱟ ᱟᱵᱚᱣᱟᱜ ᱥᱚᱢᱟᱡᱽ ᱨᱮ ᱟᱭᱢᱟ ᱩᱛᱟᱹᱨ ᱵᱚᱭᱦᱟ ᱠᱚ ᱥᱮ ᱱᱟᱦᱟᱜ ᱡᱩᱜᱽ ᱨᱮᱱ ᱠᱩᱲᱤ ᱠᱚᱲᱟ ᱠᱚᱫᱚ ᱱᱚᱣᱟ ᱦᱚᱸ ᱵᱟᱵᱚᱱ ᱵᱟᱰᱟᱭᱟ ᱡᱮ ᱥᱚᱨᱦᱟᱭ ᱪᱮᱫᱟᱜ ᱵᱚᱱ ᱥᱚᱨᱦᱟᱭᱚᱜ ᱠᱟᱱᱟ ᱥᱮ ᱪᱮᱫ ᱞᱟᱹᱜᱤᱫ ᱵᱚᱱ ᱵᱟᱦᱟ ᱯᱚᱨᱚᱵᱚᱜ ᱠᱟᱱᱟ᱾ ᱛᱚ ᱱᱚᱣᱟ ᱠᱚ ᱵᱟᱰᱟᱭ ᱦᱚᱪᱚ ᱞᱟᱹᱜᱤᱫ ᱜᱮ ᱰᱮᱜ ᱰᱮᱜ ᱞᱮ ᱠᱩᱨᱩᱢᱩᱴᱩ ᱟᱠᱟᱫᱼᱟ ᱟᱞᱮ ᱥᱮᱫ ᱠᱷᱚᱱ᱾ ᱟᱨ ᱱᱚᱰᱮ ᱟᱛᱳ ᱞᱮᱠᱷᱟ ᱡᱚᱱᱟ ᱠᱚ ᱢᱮᱱᱟᱜ ᱠᱚᱣᱟ, ᱚᱠᱚᱭ ᱫᱚ ᱯᱩᱡᱟᱹ ᱠᱷᱚᱸᱰ ᱨᱮ ᱛᱮᱦᱮᱧ ᱠᱚ ᱫᱩᱲᱩᱵ ᱟᱠᱟᱱᱟ, ᱩᱱᱠᱩ ᱴᱷᱮᱱ ᱠᱷᱚᱱ ᱦᱚᱸ ᱢᱤᱫ ᱵᱟᱨᱭᱟ ᱠᱟᱛᱷᱟ ᱠᱚ ᱟᱯᱮ ᱥᱟᱱᱟᱢ ᱠᱚ ᱥᱟᱢᱟᱝ ᱨᱮ ᱩᱱᱠᱩ ᱥᱚᱫᱚᱨ ᱦᱚᱪᱚ ᱠᱚ ᱨᱮᱭᱟᱜ ᱤᱧ ᱠᱩᱨᱩᱢᱩᱴᱩᱭᱟ᱾ ᱛᱚ ᱫᱮᱞᱟ ᱱᱩᱠᱩ ᱵᱚᱱ ᱠᱩᱞᱤ ᱞᱮᱠᱚ ᱜᱮ, ᱟᱨ ᱢᱤᱢᱤᱫ ᱜᱚᱴᱮᱡ ᱠᱟᱹᱴᱤᱡ ᱠᱟᱹᱴᱤᱡ ᱥᱟᱣᱟᱞ ᱵᱚᱱ ᱫᱚᱦᱚᱭᱟ, ᱚᱠᱟᱴᱟᱜ ᱫᱚ ᱟᱵᱚ ᱞᱟᱹᱜᱤᱫ ᱡᱟᱹᱨᱩᱲ ᱜᱮᱭᱟ᱾ ᱟᱨ ᱟᱵᱚᱨᱮᱱ ᱦᱤᱡᱩᱜ ᱠᱟᱱ ᱯᱤᱲᱦᱤ, ᱡᱮᱢᱚᱱ ᱦᱤᱡᱩᱜ ᱠᱟᱱ ᱫᱚᱨ ᱨᱮ ᱟᱵᱚᱨᱮᱱ ᱭᱩᱣᱟ ᱠᱚ ᱡᱮᱢᱚᱱ ᱱᱚᱣᱟ ᱵᱟᱠᱚ ᱦᱤᱲᱤᱧ ᱡᱮ ᱟᱵᱚ ᱫᱚ ᱢᱤᱫᱴᱟᱝ ᱥᱟᱱᱛᱷᱟᱞ ᱠᱟᱱᱟ ᱵᱚᱱ ᱥᱮᱵᱚᱱ ᱟᱹᱫᱤᱵᱟᱹᱥᱤ ᱠᱟᱱᱟ ᱟᱨ ᱟᱵᱚᱣᱟᱜ ᱟᱹᱨᱤᱪᱟᱹᱞᱤ ᱫᱚ ᱱᱚᱣᱟ ᱞᱮᱠᱟ ᱢᱮᱱᱟᱜᱼᱟ᱾ ᱛᱚ ᱫᱮᱞᱟ ᱱᱚᱰᱮ ᱠᱚ ᱥᱮᱴᱮᱨ ᱟᱠᱟᱱ ᱟᱠᱚᱣᱟᱜ, ᱢᱮᱱ ᱠᱮᱭᱟ ᱵᱚᱱ ᱟᱵᱚ ᱥᱟᱱᱟᱢ ᱥᱟᱱᱛᱷᱟᱞ ᱦᱚᱯᱚᱱ ᱥᱮ ᱟᱵᱚ ᱥᱟᱱᱛᱷᱟᱞ ᱟᱹᱫᱤᱵᱟᱹᱥᱤ ᱵᱚᱭᱦᱟ ᱠᱚᱣᱟᱜ ᱯᱚᱨᱚᱵᱽ ᱨᱮ ᱚᱠᱟ ᱛᱮᱦᱮᱧ ᱠᱚ ᱵᱚᱸᱜᱟ ᱯᱩᱡᱟᱹᱜ ᱠᱟᱱ, ᱱᱩᱠᱩ ᱴᱷᱮᱱ ᱠᱷᱚᱱ ᱵᱚᱱ ᱵᱟᱲᱟᱭᱟ ᱵᱟᱦᱟ ᱯᱩᱡᱟᱹ ᱫᱚ ᱪᱮᱫᱟᱜ ᱵᱚᱱ ᱢᱟᱱᱟᱣ ᱮᱫᱟ᱾ ᱛᱚ ᱱᱚᱰᱮ ᱚᱠᱟ ᱵᱚᱱ ᱧᱮᱞ ᱧᱟᱢᱮᱫ ᱠᱟᱱ, ᱦᱟᱸᱰᱮ ᱠᱷᱚᱱ ᱱᱚᱰᱮ ᱦᱟᱹᱵᱤᱡ ᱚᱠᱚᱭ ᱫᱚ ᱟᱛᱳ ᱨᱮᱱ ᱞᱮᱠᱷᱟ ᱡᱚᱱᱟ ᱠᱚ ᱯᱩᱡᱟᱹ ᱠᱷᱚᱸᱰ ᱨᱮᱠᱚ ᱥᱮᱞᱮᱫ ᱵᱟᱲᱟᱜ ᱠᱟᱱᱟ, ᱟᱨ ᱚᱠᱚᱭ ᱫᱚ ᱱᱟᱭᱠᱮ ᱵᱚᱱ ᱢᱮᱛᱟ ᱠᱚ ᱠᱟᱱ, ᱩᱱᱠᱩ ᱢᱮᱱᱟᱜ ᱠᱚᱣᱟ᱾ ᱛᱚ ᱩᱱᱠᱩ ᱴᱷᱮᱱ ᱠᱷᱚᱱ ᱜᱮ ᱢᱤᱫ ᱵᱟᱨ ᱠᱟᱛᱷᱟ ᱵᱚᱱ ᱵᱟᱰᱟᱭᱟ᱾ ᱛᱚ ᱟᱵᱮᱱ ᱞᱟᱹᱭ ᱵᱮᱱ, ᱛᱤᱱᱟᱹᱜ ᱫᱤᱱ ᱨᱮᱭᱟᱜ ᱵᱟᱦᱟ ᱯᱚᱨᱚᱵᱽ ᱦᱩᱭᱩᱜ ᱠᱟᱱᱟ? ᱪᱮᱫ ᱞᱮᱠᱟ ᱞᱤᱧ ᱢᱮᱱ ᱠᱮᱭᱟ, ᱥᱚᱨᱦᱟᱭ ᱫᱚ 5 ᱫᱤᱱ, ᱟᱨ ᱵᱟᱠᱷᱟᱡ ᱫᱚ ᱚᱠᱚᱭ ᱦᱟᱯᱛᱟ ᱵᱷᱟᱹᱨᱤ ᱨᱮᱭᱟᱜ ᱵᱚᱱ ᱢᱮᱛᱟᱜ ᱠᱟᱱᱟ᱾ ᱛᱚ ᱵᱟᱦᱟ ᱯᱚᱨᱚᱵᱽ ᱫᱚ ᱛᱤᱱᱟᱹᱜ ᱫᱤᱱ ᱨᱮᱭᱟᱜ ᱠᱟᱱᱟ? ᱵᱟᱦᱟ ᱯᱚᱨᱚᱵᱽ ᱫᱚ ᱩᱱᱠᱩ ᱠᱚ ᱡᱩᱛ ᱠᱟᱛᱮ ᱠᱚ ᱥᱟᱹᱜᱟᱹᱭ ᱦᱚᱴᱚ ᱠᱟᱫᱟ ᱵᱚᱞᱮ 3 ᱫᱤᱱ᱾ ᱢᱤᱫ ᱫᱤᱱ ᱡᱟᱦᱮᱨ ᱥᱟᱹᱲᱤᱢ ᱫᱟᱵ, ᱟᱨ ᱢᱤᱫ ᱫᱤᱱ ᱫᱚ ᱱᱟᱭᱠᱮ ᱵᱟᱦᱟ ᱟᱛᱟᱝ ᱯᱩᱡᱟᱹ, ᱟᱨ ᱫᱚᱥᱟᱨ ᱫᱤᱱ ᱫᱚ ᱦᱩᱭᱩᱜ ᱠᱟᱱᱟ ᱚᱱᱮ ᱵᱚᱱ ᱵᱟᱦᱟ ᱵᱟᱥᱠᱮ, ᱟᱵᱚ ᱵᱟᱦᱟ ᱫᱟᱜᱚᱜ ᱠᱟᱱ ᱥᱟᱱᱛᱟᱲ ᱥᱚᱢᱟᱡᱽ ᱵᱚᱞᱮ, ᱫᱟᱜ ᱵᱚᱱ ᱪᱷᱤᱴᱠᱟᱹᱣ ᱡᱚᱱᱟᱜ ᱠᱟᱱ᱾ ᱱᱚᱣᱟ ᱞᱟᱹᱭ ᱟᱹᱞᱤᱧ ᱵᱮᱱ ᱡᱮ ᱛᱤᱱᱟᱹᱜ ᱯᱩᱡᱟᱹ ᱥᱟᱢᱟᱱ ᱠᱚ ᱛᱤᱱᱟᱹᱜ ᱞᱟᱜᱟᱜ ᱠᱟᱱᱟ ᱱᱚᱣᱟ ᱵᱟᱦᱟ ᱯᱚᱨᱚᱵᱽ ᱨᱮ? ᱱᱚᱰᱮᱱᱟᱜ ᱯᱩᱡᱟᱹᱭ ᱞᱟᱹᱜᱤᱫ ᱫᱚ ᱥᱟᱵ ᱥᱟᱯᱲᱟᱣ ᱟᱜᱼᱥᱟᱨ ᱯᱟᱹᱲᱤ, ᱥᱟᱹᱜᱩᱱ ᱴᱷᱤᱞᱤ ᱫᱟᱜ, ᱟᱨ ᱟᱜᱟᱨᱵᱟᱹᱛᱤ ᱫᱷᱩᱬᱟᱹ ᱜᱮ ᱫᱷᱩᱯ ᱜᱮ᱾ ᱟᱜᱟᱨᱵᱟᱹᱛᱤ ᱢᱟ ᱚᱠᱟ ᱛᱮᱦᱚᱸ ᱵᱟᱝ ᱪᱟᱞᱟᱜ, ᱟᱨ ᱥᱤᱢ ᱠᱚᱜᱮ ᱟᱨ ᱦᱚᱞᱚᱝ ᱟᱨ ᱚᱱᱟ ᱢᱤᱛᱷᱤ ᱜᱟᱸᱡᱟ, ᱱᱚᱣᱟ ᱠᱚᱫᱚ ᱡᱚᱛᱚ ᱡᱟᱹᱨᱩᱲ ᱠᱟᱱ ᱜᱮᱭᱟ ᱩᱱᱠᱩ ᱠᱚ ᱫᱮᱵ ᱞᱟᱹᱜᱤᱫ ᱫᱚ᱾ ᱟᱨ ᱯᱟᱹᱴᱭᱟᱹ, ᱟᱨ ᱰᱟᱹᱞᱤᱡ ᱱᱟᱣᱟᱱᱟᱜ, ᱟᱨ ᱦᱟᱴᱟᱜ, ᱦᱮᱸ, ᱥᱩᱛᱟᱹᱢ, ᱞᱟᱹᱛᱤ ᱥᱩᱛᱟᱹᱢ, ᱟᱨ ᱢᱤᱫᱴᱟᱝ ᱥᱟᱫᱟ ᱠᱤᱪᱨᱤᱡ, ᱚᱱᱟ ᱟᱜ ᱛᱚᱞ ᱮᱥᱮᱫ ᱞᱟᱹᱜᱤᱫ᱾ ᱱᱚᱜᱼᱚᱭ ᱥᱟᱢᱱᱮ ᱨᱮᱵᱚᱱ ᱧᱮᱞᱮᱫ ᱠᱟᱱ ᱜᱮ᱾ ᱚᱱᱠᱟ ᱦᱚᱸ ᱟᱹᱞᱤᱧ ᱟᱸᱡᱚᱢ ᱠᱟᱫᱟ ᱡᱮ ᱚᱠᱟ ᱦᱟᱴᱟᱜ ᱟᱨ ᱰᱟᱹᱞᱤᱡ ᱠᱚ ᱵᱟᱪᱷᱟᱣ ᱠᱟᱱᱟ ᱯᱟᱹᱴᱭᱟᱹ ᱠᱚ, ᱱᱚᱣᱟ ᱨᱮᱭᱟᱜ ᱪᱮᱫ ᱱᱤᱭᱚᱢ ᱢᱮᱱᱟᱜᱼᱟ? ᱡᱟᱹᱨᱩᱲ ᱯᱟᱥᱮᱡ ᱢᱮᱱᱟᱜ ᱜᱮᱭᱟ᱾ ᱢᱮᱱᱟᱜ ᱜᱮᱭᱟ᱾ ᱱᱚᱣᱟ ᱦᱟᱴᱟᱜ, ᱯᱟᱹᱴᱭᱟᱹ, ᱰᱟᱹᱞᱤᱡ ᱛᱤᱦᱤᱧ ᱯᱷᱟᱹᱜᱩᱣᱟᱹ ᱵᱟᱠᱷᱨᱟ ᱠᱚ ᱠᱤᱨᱤᱧᱟ, ᱥᱟᱣᱫᱟ ᱠᱚ ᱪᱟᱞᱟᱜᱼᱟ᱾ ᱛᱤᱦᱤᱧᱟᱜ ᱫᱚ ᱱᱚᱣᱟ ᱞᱟᱹᱜᱤᱫ ᱛᱮᱫᱚ ᱵᱟᱠᱚ ᱵᱟᱪᱷᱟᱣᱟ᱾ ᱛᱤᱱᱟᱹᱜ ᱠᱚ ᱫᱟᱢᱟ, ᱤᱱᱟᱹᱜ ᱜᱮᱠᱚ ᱮᱢᱟᱣᱟᱠᱚᱣᱟ᱾ ᱟᱨ ᱧᱮᱞ ᱠᱩᱥᱤᱭᱮᱱᱟ, ᱚᱸᱰᱮ ᱜᱮ ᱥᱟᱵ ᱢᱮ ᱟᱨ ᱟᱹᱜᱩᱭ ᱢᱮ᱾ ᱟᱫᱚ ᱱᱚᱜᱼᱚ ᱱᱚᱣᱟ ᱦᱚᱸ ᱢᱤᱫᱴᱟᱝ ᱥᱟᱹᱜᱩᱱ ᱠᱚ ᱢᱮᱱ ᱠᱟᱣᱫᱟ, ᱠᱟᱛᱷᱟᱢ ᱵᱟᱪᱷᱟᱣ ᱞᱮᱠᱷᱟᱡ ᱠᱩᱲᱤ ᱜᱤᱫᱽᱨᱟᱹ ᱠᱚᱲᱟ ᱜᱤᱫᱽᱨᱟᱹ ᱢᱟᱨᱮ ᱧᱚᱜ ᱠᱚ ᱛᱟᱦᱮᱱᱟ, ᱵᱟᱠᱚ ᱡᱟᱶᱟᱭ ᱜᱚᱫᱚᱜᱼᱟ᱾ ᱟᱨ ᱱᱚᱣᱟ ᱠᱚ ᱯᱟᱹᱴᱭᱟᱹ, ᱰᱟᱹᱞᱤᱡ, ᱦᱟᱴᱟᱜ ᱮᱱ ᱦᱤᱞᱳᱜ ᱮᱢ ᱥᱟᱣᱫᱟᱭ ᱦᱤᱞᱳᱜ ᱱᱚᱣᱟ ᱠᱚ ᱠᱷᱟᱹᱞᱤ ᱧᱮᱞ ᱠᱩᱥᱤ ᱠᱟᱛᱮᱢ ᱟᱹᱜᱩ ᱞᱮᱠᱷᱟᱡ ᱚᱱᱟ ᱟᱛᱳ ᱨᱮᱫᱚ ᱵᱟᱠᱚ ᱢᱟᱨᱪᱟᱜᱼᱟ ᱠᱩᱲᱤ ᱦᱚᱸ ᱥᱮ ᱠᱚᱲᱟ ᱦᱚᱸᱠᱚ, ᱪᱮᱫᱟᱜ ᱠᱚ ᱡᱩᱨᱤ ᱡᱚᱛᱟᱜ ᱜᱮᱭᱟ ᱟᱨ ᱠᱚ ᱤᱫᱤ ᱠᱚᱜᱮᱭᱟ᱾ ᱤᱱᱟᱹᱜ ᱜᱮᱞᱤᱧ ᱫᱟᱲᱮᱭᱟᱜᱼᱟ᱾ ᱟᱨ ᱱᱚᱣᱟ ᱞᱤᱧ ᱟᱸᱡᱚᱢ ᱠᱟᱜᱼᱟ ᱡᱮ ᱵᱟᱦᱟ ᱯᱚᱨᱚᱵᱽ ᱛᱤᱱ ᱦᱟᱹᱵᱤᱡ ᱵᱟᱝ ᱦᱩᱭᱩᱜᱼᱟ, ᱩᱱ ᱦᱟᱹᱵᱤᱡ ᱦᱚᱸ ᱯᱟᱥᱮᱡ ᱪᱮᱫ ᱠᱚᱣᱟᱜ ᱱᱤᱭᱚᱢ ᱠᱟᱹᱱᱩᱱ ᱢᱮᱱᱟᱜᱼᱟ ᱟᱵᱚ ᱥᱟᱱᱛᱟᱞ ᱥᱚᱢᱟᱡᱽ ᱨᱮ? ᱦᱮᱸ, ᱟᱵᱚ ᱥᱟᱱᱛᱟᱞ ᱥᱚᱢᱟᱡᱽ ᱨᱮ ᱢᱮᱱᱟᱜ ᱜᱮᱭᱟ᱾ ᱡᱮᱭᱥᱮ ᱥᱟᱹᱲᱤᱢ ᱫᱚ ᱪᱮᱫ ᱠᱚ ᱢᱮᱱᱟ, ᱥᱟᱜᱟᱫ ᱥᱟᱹᱲᱤ ᱫᱚ ᱵᱟᱠᱚ ᱫᱟᱵᱟ ᱵᱟᱦᱟ ᱞᱟᱦᱟᱨᱮ᱾ ᱵᱩᱥᱩᱵ ᱛᱮᱭ ᱫᱟᱵ ᱠᱟᱜ ᱨᱮᱦᱚᱸ ᱢᱩᱫᱷᱟᱹᱱ ᱫᱚ ᱵᱟᱠᱚ ᱛᱚᱞᱟ᱾ ᱴᱟᱹᱞᱤ ᱠᱷᱟᱯᱨᱟ ᱛᱮᱦᱚᱸᱭ ᱫᱟᱵ ᱫᱟᱲᱮᱭᱟᱜ ᱜᱮᱭᱟ, ᱢᱮᱱᱠᱷᱟᱱ ᱢᱩᱫᱷᱟᱹᱱ ᱫᱚ ᱵᱟᱠᱚ ᱛᱚᱞᱟ᱾ ᱟᱨ ᱥᱟᱜᱟᱫ ᱥᱟᱹᱣᱲᱤ ᱫᱚ ᱥᱟᱹᱲᱤᱢ ᱨᱮᱫᱚ ᱟᱹᱣᱨᱤ ᱵᱟᱦᱟᱜ ᱫᱷᱟᱹᱵᱤᱡ ᱫᱚ ᱵᱟᱠᱚ ᱞᱟᱫᱮᱭᱟ ᱞᱟᱫᱮ ᱜᱮ᱾ ᱱᱤᱭᱟᱹ ᱫᱚ ᱮᱱᱛᱮᱫ ᱵᱟᱰᱟᱭᱟᱜ ᱠᱟᱱᱟ᱾ ᱟᱨ ᱚᱠᱟ ᱫᱚ ᱵᱤᱨ ᱵᱩᱨᱩ ᱠᱷᱚᱱ ᱡᱟᱦᱟᱱᱟᱜ ᱥᱟᱦᱟᱱ ᱥᱟᱠᱟᱢ ᱠᱚᱵᱚᱱ ᱟᱹᱜᱩᱭᱮᱫᱟ, ᱱᱚᱣᱟ ᱨᱮᱦᱚᱸ ᱢᱟᱱᱟ ᱵᱟᱨᱚᱱ ᱢᱮᱱᱟᱜᱼᱟ ᱥᱮ ᱱᱚᱣᱟ ᱫᱚ ᱵᱚᱱ ᱡᱚᱢ ᱧᱩ ᱫᱟᱲᱮᱭᱟᱜᱼᱟ, ᱟᱹᱜᱩ ᱫᱟᱲᱮᱭᱟᱜᱼᱟ ᱵᱚᱱ? ᱵᱟᱦᱟ ᱛᱮᱫ ᱵᱟᱵᱚᱱ ᱨᱮᱵᱮᱫ ᱦᱟᱛᱟᱲ ᱫᱟᱲᱮᱭᱟᱜᱼᱟ, ᱵᱟᱦᱟ ᱟᱹᱣᱨᱤ ᱯᱟᱨᱚᱢᱚᱜ ᱫᱷᱟᱹᱵᱤᱡ ᱫᱚ᱾ ᱚᱠᱟ ᱧᱮᱞᱚᱜ ᱠᱟᱱ ᱯᱩᱡᱟᱹ ᱨᱮ ᱟᱭᱢᱟ ᱞᱮᱠᱟᱱᱟᱜ ᱥᱟᱢᱟᱱ ᱵᱮᱱ ᱞᱟᱹᱭ ᱠᱮᱫᱟ, ᱱᱚᱰᱮ ᱛᱤᱱᱟᱹᱜ ᱧᱮᱞᱚᱜ ᱠᱟᱱᱟ ᱯᱟᱥᱮᱡ ᱡᱚᱛᱚ ᱞᱮᱠᱟᱱᱟᱜ ᱵᱮᱱ, ᱦᱮᱸ, ᱡᱚᱛᱚ ᱜᱮᱵᱮᱱ ᱞᱟᱹᱭ ᱠᱮᱫᱟ᱾ ᱱᱚᱰᱮ ᱦᱟᱴᱟᱜ ᱨᱮ ᱦᱚᱞᱚᱝ ᱦᱚᱸ ᱢᱮᱱᱟᱜᱼᱟ᱾ ᱟᱪᱪᱷᱟ, ᱥᱤᱢ ᱫᱚ ᱛᱤᱱᱟᱹᱜ ᱠᱚ ᱞᱟᱜᱟᱜ ᱠᱟᱱᱟ ᱯᱩᱡᱟᱹᱭ ᱞᱟᱹᱜᱤᱫ? ᱥᱤᱢ ᱫᱚ ᱵᱚᱞᱮ ᱟᱥᱚᱞ ᱥᱤᱢ ᱫᱚ ᱠᱟᱱᱟ ᱠᱚ ᱢᱚᱬᱮ ᱜᱚᱴᱮᱡ᱾ ᱢᱤᱫᱴᱟᱝ ᱫᱚ ᱵᱟᱨᱦᱮ ᱥᱮᱫ ᱟᱨ ᱯᱩᱱᱭᱟ ᱫᱚ ᱡᱟᱦᱮᱨ ᱵᱷᱤᱛᱨᱤ ᱨᱮ᱾ ᱟᱫᱚ ᱢᱚᱬᱮ ᱜᱚᱴᱮᱡ ᱥᱤᱢ ᱛᱮᱜᱮ, ᱟᱨ ᱠᱚ ᱰᱷᱮᱨᱚᱜ ᱨᱮᱦᱚᱸ ᱵᱚᱞᱮ ᱮᱱᱨᱮᱦᱚᱸ ᱟᱭᱢᱟ ᱜᱚᱴᱮᱡ ᱠᱚ ᱰᱷᱮᱨᱚᱜ ᱨᱮᱦᱚᱸ ᱮᱱᱨᱮᱦᱚᱸ ᱠᱟᱹᱢᱤ ᱫᱚ ᱢᱚᱬᱮ ᱜᱚᱴᱮᱡᱟᱜ ᱠᱟᱱ ᱜᱮᱭᱟ᱾ ᱟᱨ ᱢᱚᱬᱮ ᱜᱚᱴᱮᱡ ᱠᱚ ᱛᱟᱦᱮᱱ ᱠᱟᱱᱟ ᱦᱤᱥᱟᱹ ᱨᱮᱠᱷᱟ ᱥᱤᱢ ᱫᱚ᱾ ᱟᱪᱪᱷᱟ, ᱱᱚᱣᱟ ᱯᱩᱡᱟᱹᱭ ᱛᱷᱟᱱ ᱠᱷᱚᱱ ᱱᱟᱥᱮᱭᱟᱜ ᱵᱟᱦᱨᱮ ᱵᱚᱱ ᱪᱟᱞᱟᱜᱼᱟ, ᱪᱮᱫᱟᱜ ᱛᱮ ᱱᱚᱰᱮ ᱯᱩᱡᱟᱹ ᱵᱟᱲᱟ ᱠᱟᱛᱮ ᱱᱚᱣᱟ ᱯᱚᱨᱚᱵᱽ ᱚᱠᱟ ᱵᱚᱱ ᱟᱛᱟᱝ ᱤᱫᱤᱭᱮᱫᱟ, ᱱᱚᱣᱟ ᱫᱚ ᱱᱚᱰᱮ ᱠᱷᱚᱡ ᱯᱟᱥᱮᱡ ᱟᱛᱳ ᱥᱮᱫ ᱵᱚᱱ ᱪᱟᱞᱟᱜᱼᱟ, ᱟᱛᱳ ᱥᱮᱫ ᱵᱚᱱ ᱤᱫᱤᱭᱮᱫᱟ᱾ ᱚᱱᱛᱮ ᱨᱮᱦᱚᱸ ᱢᱤᱫ ᱵᱟᱨᱭᱟ ᱢᱟᱱᱟ ᱵᱟᱨᱚᱱ ᱢᱮᱱᱟᱜᱼᱟ, ᱥᱮ ᱠᱩᱥᱤ ᱨᱟᱹᱥᱠᱟᱹ ᱨᱮᱭᱟᱜ ᱦᱚᱸ ᱯᱟᱥᱮᱡ ᱥᱤᱢᱟᱹ ᱠᱚ ᱢᱮᱱᱟᱜᱼᱟ᱾ ᱚᱠᱟ ᱱᱚᱰᱮ ᱠᱷᱚᱡ ᱵᱟᱦᱟ ᱛᱤᱭᱳᱜᱚᱜᱼᱟ ᱡᱟᱦᱮᱨ ᱫᱟᱨᱮ ᱠᱷᱚᱡ, ᱚᱱᱟ ᱵᱟᱦᱟ ᱫᱚᱵᱚᱱ ᱪᱮᱫ ᱞᱮᱠᱟᱭᱟ? ᱱᱚᱰᱮ ᱠᱷᱚᱡ ᱫᱚ ᱵᱟᱦᱟ ᱥᱮᱴᱮᱨᱚᱜᱼᱟ ᱱᱟᱭᱠᱮ ᱚᱲᱟᱜ ᱛᱮ, ᱢᱟᱹᱡᱷᱤ ᱛᱷᱟᱱ ᱢᱟᱞᱮ ᱥᱟᱢᱟᱝ ᱦᱚᱴᱚ ᱠᱟᱫᱟ᱾ ᱤᱱᱟᱹ ᱠᱷᱚᱡ ᱫᱚ ᱱᱟᱭᱠᱮ ᱚᱲᱟᱜ ᱥᱮᱴᱮᱨᱚᱜᱼᱟ᱾ ᱱᱚᱰᱮ ᱚᱠᱚᱭ ᱠᱚ ᱠᱩᱲᱤ ᱵᱟᱠᱚ ᱟᱛᱟᱝ ᱧᱟᱢᱟ, ᱛᱚ ᱱᱟᱭᱠᱮ ᱚᱲᱟᱜ ᱠᱷᱚᱡ ᱵᱟᱦᱟᱭ ᱦᱟᱹᱴᱤᱧ ᱟᱠᱚ ᱜᱮᱭᱟ ᱟᱨ ᱠᱚ ᱯᱟᱲᱟᱜ ᱜᱮᱭᱟ᱾ ᱟᱨ ᱱᱚᱰᱮ ᱫᱚ ᱟᱹᱰᱤ ᱜᱟᱹᱦᱰᱤ ᱠᱟᱱ ᱛᱮᱞᱮ ᱵᱟᱞᱮ ᱟᱥᱮᱱ ᱫᱟᱲᱮᱭᱟᱜ ᱠᱟᱱᱟ ᱚᱲᱟᱜ ᱚᱲᱟᱜ ᱫᱚ, ᱵᱟᱠᱷᱟᱡ ᱟᱥᱮᱱ ᱨᱮᱭᱟᱜ ᱡᱟᱹᱨᱩᱲ ᱠᱟᱱ ᱜᱮᱭᱟ᱾ ᱢᱤᱫᱴᱟᱝ ᱱᱟᱭᱠᱮ ᱛᱮ 2 ᱫᱤᱱ ᱥᱮ 3 ᱫᱤᱱ ᱟᱥᱮᱱᱟ, ᱛᱚᱵᱮᱭ ᱯᱩᱨᱟᱹᱣᱟ, ᱵᱟᱠᱷᱟᱡ ᱵᱟᱭ ᱯᱩᱨᱟᱹᱣ ᱫᱟᱲᱮᱭᱟᱜᱼᱟ᱾ ᱢᱮᱛᱟᱜ ᱢᱮ ᱛᱷᱚᱲᱟ ᱟᱛᱳ ᱚᱲᱟᱜ ᱠᱚ ᱰᱷᱮᱨ ᱜᱮᱭᱟ, ᱥᱚᱝᱠᱷᱭᱟ ᱛᱷᱚᱲᱟ ᱰᱷᱮᱨ ᱜᱮᱭᱟ ᱚᱲᱟᱜ ᱨᱮᱭᱟᱜ, ᱚᱱᱟ ᱠᱟᱨᱚᱱ ᱛᱮ, ᱟᱨ ᱵᱟᱠᱷᱟᱡ ᱫᱚ ᱚᱲᱟᱜ ᱚᱲᱟᱜ ᱠᱚ ᱤᱫᱤᱭᱟ᱾ ᱟᱨ ᱢᱤᱫᱴᱟᱝ ᱞᱤᱧ ᱠᱩᱞᱤ ᱠᱮᱵᱮᱱᱟ, ᱱᱚᱣᱟ ᱵᱟᱦᱟ ᱫᱟᱜ ᱚᱠᱟ ᱵᱚᱱ ᱟᱨᱮᱡ ᱡᱚᱝᱟᱜ ᱠᱟᱱ, ᱱᱚᱣᱟ ᱫᱚ ᱟᱵᱚ ᱛᱟᱞᱟᱨᱮ ᱧᱟᱯᱟᱢᱚᱜ ᱨᱮᱭᱟᱜ ᱥᱮ ᱨᱟᱹᱥᱠᱟᱹᱜ ᱨᱮᱭᱟᱜ ᱢᱤᱫᱴᱟᱝ ᱤᱭᱟᱹ ᱠᱟᱱ ᱜᱮᱭᱟ᱾ ᱢᱮᱱᱠᱷᱟᱱ ᱟᱵᱚᱣᱟᱜ ᱥᱚᱢᱟᱡᱽ ᱨᱮ ᱟᱭᱢᱟ ᱞᱮᱠᱟᱱ ᱦᱚᱲ ᱢᱮᱱᱟᱜ ᱵᱚᱱᱟ, ᱞᱟᱹᱴᱩ ᱠᱟᱹᱴᱤᱡ ᱦᱚᱲ ᱦᱚᱸ ᱢᱮᱱᱟᱜ ᱵᱚᱱᱟ, ᱚᱠᱚᱭ ᱫᱚ ᱪᱮᱫ ᱞᱮᱠᱟ ᱵᱚᱱ ᱢᱮᱱ ᱠᱮᱭᱟ, ᱦᱤᱞᱤᱭᱟ ᱥᱮ ᱛᱮᱭᱟᱭᱟ ᱢᱟ ᱴᱷᱤᱠ ᱜᱮ, ᱚᱠᱟ ᱫᱚ ᱦᱮᱡ ᱧᱟᱯᱟᱢᱚᱜ ᱠᱟᱱᱟ ᱵᱚᱱ ᱯᱮᱲᱟ ᱚᱲᱟᱜ ᱠᱚᱨᱮ, ᱥᱮ ᱰᱷᱮᱨ ᱠᱟᱭ ᱛᱮᱫᱚ ᱟᱵᱚᱣᱟᱜ ᱥᱚᱢᱟᱡᱽ ᱨᱮ ᱞᱟᱹᱴᱩ ᱠᱟᱹᱴᱤᱡ ᱨᱮ ᱟᱹᱰᱤ ᱵᱷᱮᱫᱽ ᱵᱷᱟᱣ ᱛᱟᱦᱮᱱ ᱠᱟᱱᱟ᱾ ᱵᱟᱦᱚᱧᱦᱟᱨ ᱦᱩᱭᱱᱟ, ᱟᱡᱷᱱᱟᱨ ᱦᱩᱭᱱᱟ, ᱱᱩᱠᱩ ᱥᱟᱶ ᱵᱟᱦᱟ ᱫᱟᱜ ᱨᱮᱭᱟᱜ ᱡᱟᱦᱟᱱᱟᱜ ᱱᱤᱭᱚᱢ ᱢᱮᱱᱟᱜᱼᱟ ᱥᱮ ᱩᱱᱠᱩ ᱥᱟᱶ ᱢᱟ ᱵᱟᱹᱠᱤ ᱫᱤᱱ ᱨᱮᱢᱟ ᱯᱷᱟᱨᱟᱠ ᱯᱷᱟᱨᱟᱠ ᱵᱚᱱ ᱛᱟᱦᱮᱱ ᱠᱟᱱ? ᱱᱚᱣᱟ ᱱᱟᱥᱮᱭᱟᱜ ᱞᱟᱹᱭ ᱵᱮᱱ᱾ ᱱᱚᱣᱟ ᱠᱚ ᱠᱟᱛᱷᱟ ᱫᱚ ᱥᱟᱹᱨᱤᱭᱟᱜ ᱠᱟᱱ ᱜᱮᱭᱟ, ᱵᱚᱞᱮ ᱞᱟᱹᱴᱩ ᱠᱟᱹᱴᱤᱡ ᱦᱚᱲ ᱡᱚᱴᱮᱫ ᱫᱚ ᱵᱟᱢ ᱡᱚᱴᱮᱫ ᱫᱟᱲᱮᱭᱟᱭᱟ, ᱫᱟᱜ ᱫᱚ ᱯᱷᱟᱨᱟᱠ ᱧᱚᱜ ᱠᱷᱚᱱ ᱪᱷᱤᱴᱠᱟᱹᱣ ᱫᱟᱲᱮᱭᱟᱭ ᱜᱮᱭᱟ, ᱢᱮᱱᱠᱷᱟᱱ ᱡᱚᱴᱮᱫ ᱫᱚ ᱵᱟᱝ, ᱩᱱᱠᱩ ᱞᱟᱹᱴᱩ ᱠᱟᱹᱴᱤᱡ ᱦᱚᱲ ᱫᱚ᱾ ᱦᱮᱸ, ᱛᱚ ᱟᱹᱞᱤᱧ ᱞᱤᱧ ᱢᱮᱱ ᱞᱮᱠᱷᱟᱡ ᱯᱟᱥᱮᱡ ᱜᱟᱹᱞᱛᱤ ᱵᱟᱝ ᱦᱩᱭᱩᱜᱼᱟ᱾ ᱵᱚᱞᱮ ᱩᱱᱠᱩ ᱥᱟᱶ ᱫᱚ ᱚᱠᱟ ᱢᱟᱱ ᱢᱟᱱᱚᱛ ᱛᱟᱦᱮᱱ ᱠᱟᱱᱟ, ᱚᱱᱟ ᱥᱟᱶ ᱛᱮᱜᱮ ᱛᱤᱱᱟᱹᱜ ᱜᱟᱱ ᱪᱚ, ᱦᱮᱸ, ᱦᱮᱸ, ᱠᱩᱞᱤ ᱵᱩᱡᱷᱟᱹᱣ ᱠᱟᱛᱮ᱾ ᱟᱫᱚᱢ ᱟᱛᱳ ᱨᱮ ᱱᱤᱭᱟᱹ ᱦᱚᱸ ᱢᱮᱱᱟᱜᱼᱟ, ᱵᱟᱠᱚ ᱵᱟᱦᱟᱣ ᱠᱟᱱ ᱠᱷᱟᱡ ᱛᱚᱵᱮ ᱵᱟᱠᱚ ᱪᱷᱤᱴᱠᱟᱹᱣ ᱦᱚᱪᱚᱣᱟᱜᱼᱟ ᱛᱚ᱾ ᱦᱮᱸ, ᱟᱫᱚ ᱚᱱᱟᱛᱮ ᱞᱟᱹᱴᱩ ᱠᱟᱹᱴᱤᱡ ᱦᱚᱲᱟᱜ ᱦᱚᱸ ᱪᱟᱦᱟᱣ ᱫᱟᱲᱮ ᱦᱚᱲ ᱫᱚ ᱵᱚᱞᱮ ᱫᱟᱜ ᱫᱚ ᱯᱷᱟᱨᱟᱠ ᱠᱷᱚᱡ ᱪᱷᱤᱴᱠᱟᱹᱣ ᱫᱟᱲᱮᱭᱟᱜᱼᱟ ᱟᱨ ᱵᱟᱭ ᱡᱚᱴᱮᱫ ᱫᱟᱲᱮᱭᱟᱜᱼᱟ᱾ ᱡᱚᱴᱮᱫ ᱨᱮᱭᱟᱜ ᱫᱚ ᱵᱟᱹᱱᱩᱜᱼᱟ ᱱᱤᱭᱚᱢ ᱞᱟᱹᱴᱩ ᱠᱟᱹᱴᱤᱡ ᱦᱚᱲᱟᱜ ᱫᱚ᱾ ᱦᱮᱸ, ᱚᱱᱟ ᱢᱟ ᱵᱟᱹᱠᱤ ᱫᱤᱱ ᱨᱮᱦᱚᱸ ᱵᱟᱝ ᱚᱱᱟ ᱵᱟᱝ ᱛᱟᱦᱮᱱ ᱠᱟᱱᱟ᱾ ᱦᱮᱸ᱾ ᱟᱪᱪᱷᱟ, ᱱᱤᱭᱟᱹ ᱱᱟᱥᱮᱭᱟᱜ ᱵᱟᱹᱞᱤᱧ ᱵᱩᱡᱷᱟᱹᱣ ᱞᱮᱫᱟ᱾ ᱢᱟᱱ ᱞᱤᱭᱟ ᱱᱚᱰᱮ ᱢᱟ ᱵᱟᱦᱟ ᱯᱚᱨᱚᱵᱽ ᱦᱩᱭᱩᱜ ᱠᱟᱱ ᱟᱨ ᱟᱹᱞᱤᱧ ᱢᱟ ᱱᱟᱹᱭᱦᱟᱹᱨ ᱦᱚᱸ ᱠᱟᱱ ᱛᱟᱹᱞᱤᱧ᱾ ᱟᱫᱚ ᱯᱟᱥᱮᱡ ᱜᱟᱯᱟ ᱫᱤᱱ ᱱᱚᱰᱮ ᱞᱤᱧ ᱦᱮᱡ ᱞᱮᱱ ᱠᱷᱟᱡ ᱛᱚ ᱟᱹᱞᱤᱧ ᱟᱭᱢᱟ ᱤᱨᱣᱤᱞ ᱠᱚ ᱢᱮᱱᱟᱜ ᱠᱚᱣᱟ, ᱛᱚᱵᱮ ᱠᱚ ᱞᱚᱦᱚᱫ ᱞᱤᱧᱟ, ᱪᱤᱠᱟ ᱞᱤᱧᱟ, ᱚᱱᱟ ᱨᱮ ᱡᱟᱦᱟᱱᱟᱜ ᱫᱚᱥ ᱦᱩᱭᱩᱜᱼᱟ? ᱚᱱᱟ ᱫᱚ ᱠᱩᱞᱤ ᱵᱩᱡᱷᱟᱹᱣ ᱠᱟᱛᱮ ᱜᱮ ᱛᱮᱵᱮᱱ ᱢᱮᱱ ᱞᱮᱠᱷᱟᱡ, ᱟᱹᱞᱤᱧ ᱟᱞᱮ ᱟᱛᱳ ᱨᱮ ᱵᱟᱞᱮ ᱵᱟᱦᱟᱣ ᱠᱟᱱᱟ ᱟᱨ ᱠᱷᱚᱸᱰ ᱨᱮ ᱫᱩᱲᱩᱵ ᱦᱚᱲ ᱠᱟᱹᱱᱟᱹᱧ, ᱪᱤᱠᱟ ᱛᱮᱯᱮ ᱵᱟᱦᱟᱧᱟ? ᱛᱚ ᱚᱱᱟ ᱦᱩᱭ ᱫᱟᱲᱮᱭᱟᱜᱼᱟ᱾ ᱟᱨ ᱯᱚᱭᱥᱟ ᱟᱹᱨᱩ ᱜᱟᱹᱨᱩ ᱦᱚᱲ ᱫᱚᱠᱚ ᱵᱟᱦᱟᱭᱮᱫ ᱠᱚᱜᱮᱭᱟ, ᱟᱨ ᱵᱟᱠᱷᱟᱡ ᱵᱟᱝ ᱦᱩᱭ ᱫᱟᱲᱮᱭᱟᱜᱼᱟ ᱮᱱᱛᱮ ᱚᱠᱟ ᱟᱛᱳ ᱨᱮ ᱵᱟᱝ ᱦᱩᱭ ᱟᱠᱟᱱ ᱠᱷᱟᱡ᱾ ᱟᱥᱚᱜ ᱟᱹᱧ ᱡᱚᱛᱚ ᱵᱚᱭᱦᱟ ᱠᱚ ᱰᱷᱮᱨ ᱵᱚᱱ ᱵᱟᱲᱟᱭ ᱠᱮᱫᱟ᱾ ᱟᱨ ᱤᱧᱟᱹᱜ ᱦᱚᱸ ᱯᱟᱹᱦᱤᱞ ᱫᱷᱟᱣ ᱱᱚᱝᱠᱟ ᱫᱩᱲᱩᱵ ᱧᱟᱯᱟᱢ ᱠᱟᱱᱟ ᱟᱛᱳ ᱨᱮᱱ ᱞᱮᱠᱷᱟ ᱦᱚᱲ ᱠᱚ ᱛᱩᱞᱩᱡ, ᱟᱨ ᱱᱚᱝᱠᱟᱱᱟᱜ ᱠᱷᱚᱱ ᱨᱮ, ᱟᱨ ᱤᱧ ᱦᱚᱸᱧ ᱵᱩᱡᱷᱟᱹᱣ ᱠᱮᱫᱟ ᱰᱷᱮᱨ, ᱟᱨᱤᱧ ᱟᱥᱚᱜᱼᱟ ᱟᱯᱮ ᱥᱟᱱᱟᱢ ᱠᱚᱦᱚᱸ ᱯᱮ ᱵᱩᱡᱷᱟᱹᱣ ᱠᱮᱫᱟ᱾ ᱛᱚ ᱱᱤᱛᱚᱜ ᱵᱤᱫᱟᱹ ᱵᱚᱱ ᱦᱟᱛᱟᱣᱟ, ᱱᱩᱠᱩ ᱦᱚᱸ ᱟᱠᱚᱣᱟᱜ ᱠᱟᱹᱢᱤ ᱦᱚᱨᱟ ᱯᱟᱥᱮᱡ ᱟᱨᱦᱚᱸ ᱞᱟᱦᱟ ᱥᱮᱫ ᱢᱮᱱᱟᱜᱼᱟ, ᱚᱱᱟ ᱠᱚ ᱡᱮᱢᱚᱱ ᱠᱚ ᱠᱚᱨᱟᱣ ᱫᱟᱲᱮᱭᱟᱜ, ᱚᱱᱟ ᱤᱭᱟᱹᱛᱮ ᱡᱟᱫᱟ ᱵᱟᱵᱚᱱ ᱰᱤᱥᱴᱟᱵᱽ ᱠᱚᱣᱟ᱾ ᱧᱟᱯᱟᱢ ᱟᱵᱚᱱ ᱱᱟᱦᱟᱜ ᱟᱨᱦᱚᱸ ᱫᱟᱨᱟᱭ ᱠᱟᱱ ᱵᱷᱤᱰᱤᱭᱳ ᱨᱮ᱾ ᱟᱨ ᱡᱟᱦᱟᱸᱭ ᱠᱚ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ, ᱚᱱᱟ ᱞᱟᱛᱟᱨ ᱨᱮ ᱠᱚᱢᱮᱱᱴ ᱥᱮᱠᱥᱚᱱ ᱨᱮ ᱪᱟᱞᱟᱣ ᱠᱟᱛᱮ ᱡᱟᱹᱨᱩᱲ ᱯᱮ ᱠᱚᱢᱮᱱᱴ ᱛᱟᱵᱚᱱᱟ, ᱟᱨ ᱠᱚᱢᱮᱱᱴ ᱠᱟᱛᱮ ᱯᱮ ᱞᱟᱹᱭᱟᱹᱧ ᱛᱟᱵᱚᱱᱟ᱾ ᱛᱚ ᱢᱩᱪᱟᱹᱫ ᱟᱵᱚᱱ ᱛᱮᱦᱮᱧᱟᱜ ᱵᱷᱤᱰᱤᱭᱳ ᱱᱚᱰᱮ ᱜᱮ, ᱧᱟᱯᱟᱢ ᱟᱵᱚᱱ ᱦᱟᱸᱜ ᱫᱟᱨᱟᱭ ᱵᱷᱤᱰᱤᱭᱳ ᱨᱮ᱾